Hello and welcome back to my channel, ST ᱰᱟᱺᱜᱩᱣᱟᱹ ᱠᱚᱲᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱮ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱷᱩᱠᱟᱹᱣ ᱠᱟᱛᱮ ᱛᱮᱦᱮᱧᱟᱜ ᱵᱷᱤᱰᱤᱭᱳ ᱫᱚ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱟᱵᱟᱨ ᱯᱟᱵᱽᱞᱤᱠ ᱠᱩᱲᱤ ᱜᱮ ᱵᱷᱤᱰᱤᱭᱳᱧ ᱟᱹᱜᱩ ᱟᱠᱟᱫᱟ᱾ ᱟᱸᱡᱚᱢ ᱛᱮ ᱥᱮ ᱪᱮᱫ ᱠᱩᱞᱦᱤ ᱠᱚ ᱫᱩᱲᱩᱵ ᱟᱠᱟᱱ ᱛᱤᱧᱟᱹ, ᱩᱞᱴᱟᱹ ᱯᱩᱞᱴᱟᱹ ᱵᱷᱤᱰᱤᱭᱳ ᱡᱩᱛᱮᱫ ᱛᱮ᱾ বলেন কি? ᱦᱮᱨᱮᱞ ᱞᱮᱠᱟᱭ ᱮᱜᱮᱨᱮᱫ ᱛᱟᱦᱮᱱᱟ ᱞᱟᱹᱜᱤᱫ ᱡᱮ ᱟᱠᱚ ᱟᱹᱛᱩ ᱨᱮᱱ ᱦᱚᱲ ᱩᱱᱤ ᱠᱚ ᱦᱚᱦᱚ ᱠᱟᱣᱫᱮᱭᱟ ᱟᱹᱛᱩ ᱨᱮ ᱫᱩᱲᱩᱵ ᱞᱟᱹᱜᱤᱫ, ᱩᱱᱤ ᱠᱚ ᱯᱷᱩᱨᱟᱹᱱᱮ ᱞᱟᱹᱜᱤᱫ᱾ ᱛᱚ ᱪᱮᱫ ᱵᱚᱱ ᱧᱮᱞ ᱟᱹᱜᱩ ᱞᱟᱹᱜᱤᱫ ᱩᱱᱤᱭᱟᱜ ᱚᱱᱟ ᱵᱷᱤᱰᱤᱭᱳ᱾ ᱟᱠᱚ ᱠᱚ ᱨᱚᱲ ᱠᱟᱹᱫᱤᱧᱟ, ᱚᱱᱟᱛᱮ ᱤᱧ ᱮᱜᱮᱨ ᱠᱟᱜ ᱠᱚᱣᱟ᱾ ᱥᱟᱹᱨᱤ ᱜᱮ᱾ ᱟᱠᱚ ᱠᱚ ᱨᱚᱲ ᱠᱟᱹᱫᱤᱧᱟ᱾ ᱮᱜᱮᱨ ᱟᱠᱟᱫ ᱠᱚᱣᱟ᱾ ᱦᱮᱸ, ᱴᱷᱤᱠ ᱜᱮ ᱠᱟᱱᱟ ᱯᱮ᱾ ᱱᱩᱭ ᱫᱚ ᱯᱷᱩᱨᱟᱹᱱᱮ ᱯᱮ, ᱱᱚᱝᱠᱟᱱ ᱦᱚᱲ ᱫᱚ ᱯᱷᱩᱨᱟᱹᱱ ᱜᱮ ᱵᱷᱟᱹᱞᱤᱭᱟ᱾ ᱟᱹᱭᱢᱟᱹᱭ ᱦᱚᱭᱮ ᱟᱢ ᱪᱮᱫ ᱞᱮᱠᱟ ᱦᱮᱨᱮᱞ ᱞᱮᱠᱟᱢ ᱨᱚᱲ ᱫᱟᱲᱮᱭᱟᱜ ᱠᱟᱱᱟ, ᱢᱟᱱᱮ ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱢᱟ ᱵᱟᱝ? ᱟᱹᱭᱢᱟᱹᱭ ᱦᱚᱭᱮ ᱦᱮᱨᱮᱞ ᱞᱮᱠᱟᱢ ᱮᱜᱮᱨ ᱫᱟᱲᱮᱭᱟᱜ ᱠᱟᱱᱟ᱾ ᱵᱟᱯᱨᱮ ᱵᱟᱯᱨᱮ, ᱤᱧ ᱫᱚ ᱩᱱᱤᱭᱟᱜ ᱡᱚᱠᱷᱚᱱ ᱵᱷᱤᱰᱤᱭᱳᱧ ᱧᱮᱞᱟ ᱵᱟᱝ, ᱢᱟᱛᱷᱟ ᱥᱩᱫᱷᱟᱹ ᱠᱷᱟᱨᱟᱯᱚᱜ ᱛᱤᱧᱟᱹ᱾ ᱦᱮᱨᱮᱞ ᱦᱚᱸ ᱡᱟᱹᱱᱤᱡ ᱚᱱᱠᱟ ᱵᱟᱝ ᱠᱚ ᱮᱜᱮᱨᱟ, ᱡᱮᱢᱚᱱ ᱱᱩᱭ ᱮᱜᱮᱨᱟ ᱟᱭᱳ ᱦᱚᱲ ᱦᱩᱭ᱾ ঠিক বলেছিস। ᱟᱭᱳ ᱦᱚᱲᱟᱜ ᱢᱤᱫᱴᱮᱡ ᱞᱤᱢᱤᱴ ᱛᱟᱦᱮᱱᱟ᱾ ᱟᱢ ᱫᱚ ᱠᱤ ᱦᱮᱨᱮᱞ ᱠᱟᱱᱟᱢ? ᱦᱮᱨᱮᱞ ᱞᱮᱠᱟᱢ ᱮᱜᱮᱨ ᱫᱚ ᱩᱞᱴᱟᱹ ᱯᱷᱩᱞᱴᱟᱹ᱾ ᱦᱮᱨᱮᱞ ᱦᱚᱸ ᱡᱟᱹᱱᱤᱡ ᱚᱱᱠᱟ ᱵᱟᱝ ᱠᱚ ᱮᱜᱮᱨ ᱠᱚᱣᱟ ᱮᱴᱟᱜ ᱦᱚᱲ, ᱟᱢ ᱚᱱᱠᱟᱢ ᱮᱜᱮᱨ ᱠᱚᱣᱟ᱾ ᱵᱟᱯᱨᱮ ᱵᱟᱯᱨᱮ, ᱟᱢ ᱫᱚ ᱪᱤᱞᱤ ᱱᱟ? ᱢᱟᱹᱱᱢᱤ ᱡᱚᱱᱢᱚ ᱠᱟᱱ ᱪᱚᱢ, ᱪᱤᱞᱤ ᱡᱚᱱᱢᱚ ᱠᱟᱱ ᱪᱚᱢ, ᱟᱭᱳ ᱦᱚᱲ ᱦᱚᱭᱮ ᱵᱷᱩᱞ ᱠᱟᱛᱮ ᱡᱟᱹᱱᱤᱡ ᱪᱟᱸᱫᱳ ᱵᱚᱸᱜᱟ ᱟᱢ ᱫᱚ ᱟᱭᱳ ᱡᱚᱱᱢᱚᱭ ᱮᱢ ᱠᱟᱜ, ᱟᱢ ᱫᱚ ᱦᱮᱨᱮᱞ ᱡᱚᱱᱢᱚ ᱮᱢ ᱩᱪᱤᱛ, ᱚᱱᱠᱟᱢ ᱮᱜᱮᱨ ᱮᱫᱟ᱾ ᱟᱹᱛᱩ ᱨᱮᱱ ᱦᱚᱲ ᱫᱚ ᱱᱤᱛᱚᱜ ᱠᱚ ᱴᱷᱤᱠᱮᱫ ᱢᱮᱭᱟ, ᱟᱯᱮ ᱟᱹᱛᱩ ᱨᱮᱱ ᱦᱚᱲ ᱦᱚᱸ ᱵᱷᱩᱞ ᱯᱮ ᱠᱟᱹᱢᱤ ᱠᱟᱫᱟ᱾ ᱩᱱᱫᱤᱱ ᱠᱷᱚᱱ ᱱᱚᱝᱠᱟ ᱯᱷᱟᱞᱛᱩ ᱯᱷᱟᱞᱛᱩ ᱵᱷᱤᱰᱤᱭᱳ ᱡᱩᱛ ᱫᱟ, ᱛᱚᱠᱷᱚᱱ ᱫᱚ ᱟᱯᱮ ᱫᱚ ᱢᱮᱫ ᱨᱮ ᱵᱟᱝ ᱤᱭᱟᱹ ᱞᱮᱱ ᱛᱟᱯᱮᱭᱟ᱾ ᱱᱤᱛᱚᱜ ᱫᱚ ᱯᱷᱟᱞᱛᱩ ᱵᱷᱤᱰᱤᱭᱳ ᱡᱩᱛ ᱡᱩᱛ ᱛᱮ ᱮᱠᱫᱚᱢ ᱯᱷᱟᱹᱠᱲᱟᱹᱜ ᱜᱚᱡᱟᱣ ᱠᱟᱣᱫᱮᱭᱟ᱾ ᱱᱤᱛᱚᱜ ᱫᱚ ᱟᱥᱢᱟᱱ ᱨᱮ ᱩᱰᱟᱹᱜ ᱠᱟᱱᱟ ᱱᱚᱝᱠᱟ, ᱯᱟᱯᱟ ᱜᱮ ᱯᱟᱹᱨᱤ ᱡᱩᱛ ᱠᱟᱱᱟ᱾ ᱱᱤᱛᱚᱜ ᱫᱚ ᱯᱩᱨᱟᱹ ᱯᱷᱟᱹᱠᱲᱟᱹᱜ ᱜᱮᱫ ᱛᱟᱭ ᱯᱮ, ᱛᱚᱵᱮ ᱠᱷᱟᱡ ᱜᱮ ᱞᱟᱛᱟᱨ ᱨᱮ ᱟᱹᱜᱩᱱᱟ᱾ ᱯᱷᱟᱹᱠᱲᱟᱹᱜ ᱜᱮᱫ ᱠᱟᱛᱮ ᱩᱱᱤ ᱟᱨᱚ ᱜᱮ ᱜᱚᱡᱟᱣᱟᱭᱟ, ᱪᱮᱫᱟᱜ ᱥᱮ ᱱᱩᱭ ᱫᱚ ᱮᱠᱫᱚᱢᱮ ᱤᱭᱟᱹ ᱪᱟᱵᱟᱣ ᱠᱟᱱᱟᱭ, ᱵᱟᱹᱪᱠᱟᱹᱨ ᱪᱟᱵᱟᱣ ᱠᱟᱱᱟᱭ᱾ ᱡᱟᱦᱟᱸ ᱛᱤᱱᱟᱹᱜ ᱠᱟᱹᱢᱪᱤ ᱛᱮ ᱜᱮᱫ ᱛᱟᱭ ᱯᱮ ᱥᱮ ᱱᱤᱛᱚᱜ ᱫᱚ ᱯᱷᱟᱹᱠᱲᱟᱹᱜ, ᱤᱱᱟᱹ ᱛᱟᱨᱯᱚᱨᱮ ᱟᱨᱚ ᱜᱚᱡᱟᱣᱟᱭ ᱜᱮ, ᱟᱨᱚ ᱚᱱᱠᱟ ᱜᱮ ᱩᱰᱟᱹᱜᱼᱟ᱾ ᱵᱩᱡᱽ, ᱱᱤᱛᱚᱜ ᱫᱚ ᱵᱚᱦᱩᱛ ᱯᱮ ᱫᱮᱨᱤ ᱠᱟᱫᱟ᱾ ᱞᱟᱦᱟ ᱨᱮᱯᱮ ᱤᱭᱟᱹ ᱞᱮᱠᱷᱟᱡ, ᱩᱱᱟᱹᱜ ᱪᱤᱱᱛᱟᱹ ᱫᱷᱟᱨᱟ ᱠᱟᱛᱮ ᱱᱩᱭ ᱡᱩᱫᱤ ᱟᱹᱛᱩ ᱨᱮᱯᱮ ᱫᱩᱲᱩᱵ ᱠᱟᱭᱟ, ᱛᱟᱦᱞᱮ ᱱᱤᱱᱟᱹᱜ ᱦᱟᱹᱵᱤᱡ ᱫᱚ ᱱᱚᱣᱟ ᱠᱚᱫᱚ ᱵᱟᱝ ᱦᱩᱭ ᱠᱚᱜᱼᱟ᱾ ᱵᱩᱡᱽ, ᱱᱤᱛᱚᱜ ᱯᱮ ᱵᱷᱩᱞ ᱠᱟᱫᱟ, ᱱᱤᱛᱚᱜ ᱫᱚ ᱟᱯᱮ ᱜᱮ ᱥᱟᱢᱵᱲᱟᱜ ᱯᱮ᱾ কথাটা ঠিকই বলেছেন। ᱡᱚᱠᱷᱚᱱ ᱜᱮᱯᱮ ᱧᱮᱞ ᱠᱚᱣᱟ ᱡᱮ ᱢᱤᱫᱴᱮᱱ ᱠᱩᱲᱤ ᱦᱚᱲ ᱟᱭᱳ ᱦᱚᱲ ᱞᱮᱠᱟ ᱮᱜᱮᱨ ᱫᱟ, ᱩᱱᱤᱭᱟᱜ ᱠᱮᱨᱮᱠᱴᱟᱨ ᱫᱚ ᱢᱟᱱᱮ ᱠᱷᱟᱨᱟᱯ ᱜᱮᱛᱟᱭᱟ, ᱚᱱᱟᱜᱮ ᱟᱯᱮ ᱫᱚ ᱪᱤᱱᱛᱟᱹ ᱫᱚᱦᱚ ᱠᱟᱜ ᱯᱮ᱾ ᱢᱤᱫᱴᱮᱱ ᱠᱩᱲᱤ ᱦᱚᱲ ᱫᱚ ᱚᱱᱠᱟ ᱦᱮᱨᱮᱞ ᱞᱮᱠᱟ ᱫᱚ ᱠᱚᱠᱷᱚᱱᱳ ᱵᱟᱭ ᱮᱜᱮᱨ ᱫᱟᱲᱮᱭᱟᱜᱼᱟ᱾ ᱢᱟᱱᱟᱜ ᱠᱟᱱᱟᱞᱮ ᱟᱢ ᱠᱚ ᱮᱜᱮᱨᱮᱫ ᱢᱮᱭᱟ, ᱛᱟ ᱵᱚᱞᱮ ᱟᱫᱚ ᱩᱱᱟᱹᱜ ᱠᱷᱟᱨᱟᱯ ᱠᱷᱟᱨᱟᱯ ᱮᱜᱮᱨ ᱦᱩᱭᱩᱜᱼᱟ? ᱡᱟᱦᱟᱸ ᱠᱚᱲᱟ ᱜᱤᱫᱽᱨᱟᱹ ᱢᱮᱫ ᱛᱮ ᱢᱚᱪᱟ ᱨᱮ ᱢᱮᱱ ᱟᱹᱜᱩ ᱛᱮᱦᱚᱸ, ᱡᱟᱦᱟᱸ ᱠᱟᱛᱷᱟ ᱠᱚ ᱠᱚᱲᱟ ᱜᱤᱫᱽᱨᱟᱹ ᱢᱚᱪᱟ ᱛᱮ ᱟᱹᱜᱩ ᱛᱮᱦᱚᱸ ᱞᱟᱡᱟ ᱯᱟᱲᱟ ᱠᱚ ᱟᱹᱭᱠᱟᱹᱣᱟ, ᱟᱢ ᱚᱱᱟ ᱠᱚ ᱡᱚᱛᱚᱢ ᱢᱮᱱ ᱛᱟᱵ ᱮᱫᱟ᱾ ᱢᱟᱱᱮ ᱟᱢ ᱫᱚ ᱪᱮᱫ ᱞᱮᱠᱟᱱ ᱢᱟᱹᱱᱢᱤ ᱠᱟᱱᱟᱢ? ᱟᱢᱟᱜ ᱫᱚ ᱱᱤᱱᱟᱹᱜ ᱜᱟᱱ ᱦᱚᱸ ᱵᱩᱡᱽ ᱥᱩᱡᱽ ᱵᱟᱹᱱᱩᱜ ᱛᱟᱢᱟ, ᱢᱟᱱᱮ ᱢᱤᱫᱴᱮᱡ ᱠᱩᱲᱤ ᱜᱤᱫᱽᱨᱟᱹ ᱱᱚᱝᱠᱟᱭ ᱢᱮᱱᱫᱟ, ᱢᱟᱱᱮ ᱠᱩᱲᱤ ᱜᱤᱫᱽᱨᱟᱹ ᱢᱟᱭ ᱵᱚᱫᱱᱟᱢᱚᱜ ᱠᱟᱱ ᱜᱮ, ᱥᱟᱛᱮ ᱡᱟᱦᱟᱸ ᱟᱹᱛᱩ ᱨᱮ ᱦᱮᱱᱟᱭᱟ, ᱚᱱᱟ ᱟᱹᱛᱩ ᱨᱮᱱ ᱦᱚᱲ ᱦᱚᱸᱠᱚ ᱵᱚᱫᱱᱟᱢᱚᱜ ᱠᱟᱱᱟ᱾ ᱦᱚᱲ ᱪᱮᱫ ᱠᱚ ᱢᱮᱱᱟ, ᱱᱚᱣᱟ ᱟᱹᱛᱩ ᱨᱮᱱ ᱦᱚᱲ ᱫᱚ ᱡᱟᱹᱱᱤᱡ ᱠᱚ ᱱᱚᱝᱠᱟᱱ ᱜᱮᱭᱟ, ᱱᱩᱭ ᱠᱩᱲᱤ ᱦᱚᱲ ᱦᱚᱸ ᱡᱩᱫᱤ ᱱᱚᱝᱠᱟᱭ ᱨᱚᱲ ᱫᱟᱲᱮᱭᱟᱜ ᱠᱟᱱᱟ, ᱛᱚ ᱮᱴᱟᱜ ᱠᱩᱲᱤ ᱦᱚᱸᱠᱚ ᱨᱚᱲᱟ ᱱᱚᱝᱠᱟ ᱜᱮ ᱡᱟᱹᱱᱤᱡ ᱟᱠᱚ ᱟᱹᱛᱩ ᱨᱮᱱ ᱫᱚ, ᱠᱤᱢᱵᱟ ᱠᱚᱲᱟ ᱦᱚᱲ ᱫᱚ ᱡᱟᱹᱱᱤᱡ ᱱᱚᱣᱟ ᱠᱷᱚᱱ ᱟᱨᱚ ᱵᱮᱥᱤ ᱠᱷᱟᱛᱟᱨᱱᱟᱠ ᱠᱚ ᱨᱚᱲᱟ᱾ ᱪᱮᱫᱟᱜ ᱥᱮ ᱠᱩᱲᱤ ᱜᱤᱫᱽᱨᱟᱹ ᱫᱚ ᱦᱮᱨᱮᱞ ᱞᱮᱠᱟ ᱫᱚ ᱠᱚᱠᱷᱚᱱᱳ ᱵᱟᱝ ᱠᱚ ᱨᱚᱲ ᱛᱟᱦᱮᱸᱱᱟ᱾ ᱟᱨ ᱱᱩᱭ ᱫᱚ ᱡᱚᱛᱚ ᱥᱤᱢᱟᱭ ᱚᱛᱤᱠᱨᱚᱢ ᱠᱟᱫᱟ, ᱦᱮᱨᱮᱞ ᱠᱚ ᱫᱚ ᱯᱟᱨᱚᱢ ᱤᱫᱤ ᱟᱠᱟᱫ ᱠᱚᱣᱟ, ᱮᱢᱚᱱ ᱠᱷᱟᱛᱟᱨᱱᱟᱠ ᱮ ᱮᱢᱟᱭ ᱠᱟᱱᱟᱭ ᱱᱩᱭ ᱫᱚ᱾ ᱛᱚ ᱱᱤᱛᱚᱜ ᱵᱩᱡᱷᱟᱹᱣ ᱠᱟᱛᱮ ᱫᱚ ᱵᱟᱝ ᱦᱩᱭᱩᱜᱼᱟ, ᱚᱱᱟ ᱫᱚ ᱞᱟᱦᱟ ᱨᱮᱯᱮ ᱵᱩᱡᱷᱟᱹᱣ ᱜᱮᱭᱟ᱾ ᱟᱫᱚ ᱵᱩᱡᱷᱟᱹᱣ ᱠᱟᱱᱟᱢ ᱪᱤᱠᱟᱹ, ᱱᱤᱛᱚᱜ ᱵᱩᱡᱽ ᱠᱷᱟᱡ ᱫᱚ ᱴᱷᱤᱠ ᱜᱮᱭᱟ, ᱵᱟᱠᱷᱟᱡ ᱟᱨᱚ ᱯᱷᱩᱨᱟᱹᱱ ᱯᱮ, ᱵᱮᱥᱤ ᱵᱮᱥᱤ ᱴᱟᱠᱟ ᱯᱷᱩᱨᱟᱹᱱ ᱠᱚᱯᱮ ᱱᱚᱝᱠᱟᱱ ᱦᱚᱲ ᱫᱚ, ᱛᱚᱵᱮ ᱠᱷᱟᱡ ᱜᱮᱠᱚ ᱵᱩᱡᱟ᱾ নিঃসন্দেহে তুই ঠিক কথা বলেছিস। ᱢᱟᱱᱟᱜ ᱠᱟᱹᱱᱟᱹᱧ ᱵᱷᱟᱹᱭ, ᱟᱢ ᱫᱚᱠᱚ ᱮᱜᱮᱨ ᱟᱠᱟᱫ ᱢᱮᱭᱟ, ᱚᱱᱟ ᱞᱟᱹᱜᱤᱫ ᱟᱢ ᱩᱞᱴᱟᱹ ᱯᱷᱩᱞᱴᱟᱹᱢ ᱨᱚᱲ ᱠᱟᱫᱟ, ᱚᱱᱟ ᱫᱚᱧ ᱢᱟᱱᱟᱜ ᱠᱟᱱᱟ᱾ ᱠᱤᱱᱛᱩ ᱟᱢ ᱮᱢᱚᱱ ᱵᱷᱤᱰᱤᱭᱳ ᱡᱮᱦᱮᱛᱩ ᱢᱩᱥᱞᱟᱹ ᱦᱮᱨᱮᱞ ᱮᱢ ᱢᱮᱛᱟᱭ ᱠᱟᱱᱟ ᱤᱧ ᱨᱮᱱ ᱵᱚᱭᱯᱷᱨᱮᱱᱰ, ᱚᱱᱟ ᱱᱤᱭᱮ ᱪᱮᱫ ᱮᱢ ᱤᱭᱟᱹᱭᱟ, ᱪᱮᱫ ᱮᱢ ᱢᱮᱱᱟ ᱟᱢ? ᱦᱮᱞᱳ ᱜᱟᱭᱥ, ᱱᱩᱭ ᱛᱤᱧ ᱨᱮᱱ ᱢᱩᱥᱞᱟᱹ ᱵᱚᱭᱯᱷᱨᱮᱱᱰ᱾ ᱦᱟᱱᱟ ᱠᱚ ᱡᱮ ᱠᱚ ᱮᱜᱮᱨᱮᱫ ᱢᱮᱛᱮ, ᱚᱱᱟ ᱞᱟᱹᱜᱤᱫ ᱟᱢ ᱩᱱᱠᱩ ᱱᱚᱝᱠᱟ ᱮᱜᱮᱨ ᱮᱜᱮᱨ ᱵᱷᱤᱰᱤᱭᱳᱢ ᱡᱩᱛ ᱫᱟ, ᱯᱷᱟᱞᱛᱩ ᱯᱷᱟᱞᱛᱩᱢ ᱮᱜᱮᱨ ᱫᱟ, ᱚᱱᱟ ᱫᱚ ᱱᱤᱛᱚᱜ ᱫᱚᱧ ᱢᱟᱱᱟᱜ ᱠᱟᱱᱟ, ᱦᱮᱸ ᱢᱟ ᱮᱜᱮᱨᱮᱫ ᱢᱮᱭᱟ ᱠᱚ, ᱚᱱᱟ ᱞᱟᱹᱜᱤᱫ ᱟᱢ ᱱᱚᱝᱠᱟ ᱵᱷᱤᱰᱤᱭᱳᱢ ᱡᱩᱛ ᱫᱟ᱾ ᱠᱤᱱᱛᱩ ᱟᱢ ᱢᱩᱥᱞᱟᱹ ᱦᱮᱨᱮᱞ ᱪᱮᱫ ᱟᱥᱟ ᱠᱟᱛᱮᱢ ᱢᱮᱛᱟᱭ ᱠᱟᱱᱟ, ᱱᱩᱭ ᱦᱮᱨᱮᱞ ᱫᱚ ᱢᱩᱴᱷᱤ ᱢᱩᱴᱷᱤ ᱯᱚᱭᱥᱟ ᱤᱢᱟᱹᱧ ᱠᱟᱱᱟ, ᱜᱚᱡᱟ ᱞᱟᱹᱴᱩ ᱠᱚᱭ ᱤᱢᱟᱹᱧ ᱠᱟᱱᱟ, ᱚᱱᱟ ᱫᱚ ᱪᱮᱫ ᱮᱢ ᱢᱮᱱ ᱫᱟ? ᱟᱯᱮ ᱟᱹᱛᱩ ᱨᱮ ᱦᱚᱸ ᱠᱷᱟᱨᱟᱯ ᱠᱷᱟᱨᱟᱯ ᱵᱷᱤᱰᱤᱭᱳ ᱠᱚ ᱡᱩᱛ ᱫᱟ, ᱚᱱᱟ ᱞᱟᱹᱜᱤᱫ ᱯᱮ ᱢᱮᱛᱟᱭ ᱠᱟᱱᱟ ᱡᱮ ᱱᱚᱝᱠᱟ ᱪᱮᱫ ᱮᱢ ᱡᱩᱛ ᱫᱟ᱾ ᱟᱨ ᱱᱩᱭ ᱦᱮᱨᱮᱞ, ᱱᱩᱭ ᱪᱮᱫ ᱢᱩᱥᱞᱟᱹ ᱦᱮᱨᱮᱞ ᱥᱚᱸᱜᱮ ᱤᱭᱟᱹ ᱵᱟᱲᱟᱭ ᱠᱟᱱᱟᱭ, ᱵᱷᱤᱰᱤᱭᱳᱭ ᱡᱩᱛ ᱫᱟ, ᱩᱱᱤ ᱢᱮᱛᱟᱭ ᱠᱟᱱᱟ, ᱥᱳᱥᱟᱞ ᱢᱤᱰᱤᱭᱟ ᱨᱮ ᱢᱮᱱᱫᱟ ᱱᱩᱭ ᱢᱩᱥᱞᱟᱹ ᱦᱮᱨᱮᱞ ᱤᱧ ᱨᱮᱱ ᱡᱟᱢᱟᱭ ᱠᱟᱱᱟ, ᱢᱟᱱᱮ ᱤᱧ ᱵᱚᱭᱯᱷᱨᱮᱱᱰ ᱠᱟᱱᱟᱭ᱾ ᱛᱚ ᱚᱱᱟ ᱫᱚ ᱵᱟᱯᱮ ᱢᱮᱱ ᱢᱮᱛᱟᱭ ᱠᱟᱱ ᱫᱚ? ᱟᱯᱮ ᱫᱚ ᱠᱤᱪᱷᱩ ᱚᱱᱟ ᱯᱷᱟᱞᱛᱩ ᱯᱷᱟᱞᱛᱩ ᱠᱟᱛᱷᱟᱭ ᱢᱮᱱᱫᱟ, ᱚᱱᱟ ᱤᱭᱟᱹ ᱵᱟᱯᱮ ᱥᱟᱯᱳᱨᱴᱟᱜ ᱠᱟᱱᱟ ᱥᱮ ᱪᱮᱫ? ᱩᱱᱤ ᱯᱷᱟᱞᱛᱩ ᱠᱟᱛᱷᱟᱭ ᱢᱮᱱᱫᱟ, ᱚᱱᱟ ᱫᱚ ᱵᱟᱹᱜᱤᱭᱟᱜ ᱯᱮ᱾ ᱩᱱᱤ ᱢᱩᱥᱞᱟᱹ ᱦᱮᱨᱮᱞ ᱥᱚᱸᱜᱮ ᱡᱟᱦᱟᱸᱭ ᱫᱟᱬᱟ ᱵᱟᱲᱟᱭ ᱠᱟᱱᱟ, ᱩᱱᱤ ᱥᱟᱵ ᱠᱟᱛᱮ ᱩᱱᱠᱤᱱ ᱵᱟᱱᱟ ᱦᱚᱲ ᱛᱚᱞ ᱜᱩᱴᱷᱤᱭᱟᱹ ᱠᱟᱛᱮ ᱯᱷᱩᱨᱟᱹᱱ ᱠᱤᱱ ᱯᱮ, ᱛᱚᱵᱮ ᱠᱷᱟᱡ ᱜᱮ ᱵᱩᱡᱟ ᱱᱩᱭ ᱟᱹᱭ ᱢᱟᱹᱭ ᱫᱚ᱾ ᱥᱟᱨᱟᱫᱤᱱ ᱢᱮᱱᱫᱟ ᱱᱩᱭ ᱫᱚ ᱤᱧ ᱨᱮᱱ ᱡᱟᱢᱟᱭ ᱠᱟᱱᱟᱭ, ᱵᱚᱭᱯᱷᱨᱮᱱᱰ ᱠᱟᱱᱟᱭ, ᱤᱧ ᱨᱮᱱ ᱢᱩᱥᱞᱟᱹ ᱵᱚᱭᱯᱷᱨᱮᱱᱰ᱾ ᱟᱨᱚ ᱮᱴᱟᱜ ᱟᱹᱛᱩ ᱨᱮᱱ ᱠᱩᱲᱤ ᱠᱚ ᱟᱨᱚ ᱢᱮᱛᱟ ᱠᱚ ᱠᱟᱱᱟ, ᱠᱷᱮᱛ ᱨᱮ ᱟᱯᱮ ᱫᱚᱯᱮ ᱵᱤᱴᱩᱡ ᱫᱟᱯᱮ, ᱤᱭᱟᱹᱭ ᱫᱟᱯᱮ, ᱦᱟᱱᱟᱭ ᱫᱟᱯᱮ, ᱢᱩᱥᱞᱟᱹ ᱦᱮᱨᱮᱞ ᱥᱚᱸᱜᱮ ᱤᱭᱟᱹᱜ ᱯᱮ, ᱢᱩᱥᱞᱟᱹ ᱦᱮᱨᱮᱞ ᱵᱷᱟᱞᱚᱵᱟᱥᱟ ᱠᱚᱯᱮ᱾ ᱢᱟᱱᱮ ᱪᱮᱫ ᱞᱮᱠᱟ ᱱᱩᱭ ᱫᱚ ᱪᱤᱱᱛᱟᱹ ᱫᱷᱟᱨᱟ ᱛᱟᱭ? ᱦᱮᱨᱮᱞ, ᱦᱚᱲ ᱦᱮᱨᱮᱞ ᱫᱚ ᱵᱟᱢ ᱧᱟᱢᱮᱫ ᱠᱚᱣᱟ, ᱦᱚᱲ ᱦᱮᱨᱮᱞ ᱫᱚᱠᱚ ᱜᱚᱡ ᱪᱟᱵᱟᱣ ᱠᱟᱱᱟ ᱥᱮ ᱪᱮᱫᱠᱟ? ᱢᱟᱱᱮ ᱪᱤᱱᱤ ᱪᱚᱛᱚᱜ ᱠᱟᱱᱟ, ᱩᱱᱠᱩ ᱢᱩᱥᱞᱟᱹ ᱦᱮᱨᱮᱞ ᱥᱚᱸᱜᱮ ᱟᱢ ᱵᱷᱟᱞᱚᱵᱟᱥᱟᱜ ᱠᱟᱱᱟ᱾ ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱢᱟ ᱵᱟᱝ? ᱟᱢ ᱦᱚᱛᱮᱡ ᱛᱮ ᱱᱩᱠᱩ ᱟᱯᱮ ᱟᱹᱛᱩ ᱜᱮ ᱵᱚᱫᱱᱟᱢᱚᱜ ᱠᱟᱱ, ᱚᱱᱟ ᱦᱩᱸᱥ ᱵᱟᱹᱱᱩᱜ ᱛᱟᱢᱟ ᱵᱟᱝ? ᱵᱟᱯᱨᱮ ᱵᱟᱯᱨᱮ, ᱪᱷᱤ ᱪᱷᱤ, ᱪᱤᱞᱤ ᱱᱤᱨᱞᱚᱡᱽᱡᱚ ᱦᱚᱲ ᱱᱟ ᱟᱢ ᱫᱚ? ᱫᱤᱥᱚᱢ ᱨᱮᱫᱚ ᱦᱚᱲ ᱠᱚᱲᱟ ᱫᱚ ᱵᱟᱹᱱᱩᱜ ᱠᱚᱣᱟ ᱥᱮ ᱪᱮᱫ? ᱢᱩᱥᱞᱟᱹ ᱦᱮᱨᱮᱞ ᱥᱚᱸᱜᱮ ᱩᱱᱟᱹᱜ ᱮᱢ ᱤᱭᱟᱹᱜ ᱠᱟᱱᱟ, ᱯᱤᱨᱤᱛ ᱫᱚᱢ ᱫᱮᱠᱷᱟᱣ ᱮᱫᱟ, ᱥᱮ ᱦᱚᱲ ᱠᱚᱲᱟ ᱨᱮᱱ ᱫᱚ ᱜᱩᱰᱩ ᱫᱚ ᱵᱟᱹᱱᱩᱜ ᱠᱚᱣᱟ? ये बड़ी अच्छी बात कही आप। ᱵᱟᱯᱨᱮ ᱵᱟᱯᱨᱮ, ᱱᱚᱝᱠᱟᱱ ᱞᱩᱪᱪᱟᱹ ᱦᱚᱲ ᱫᱚ ᱵᱟᱹᱧ ᱧᱮᱞ ᱟᱠᱟᱫ ᱠᱚᱣᱟ, ᱱᱩᱭ ᱜᱮ ᱯᱨᱚᱛᱷᱚᱢ ᱵᱟᱨᱤᱧ ᱧᱮᱞᱮ ᱠᱟᱱᱟ᱾ ᱪᱮᱫ ᱮᱢ ᱢᱮᱱᱟ ᱵᱷᱟᱹᱭ, ᱞᱟᱡᱟ ᱥᱚᱨᱚᱢ ᱡᱚᱛᱚᱭ ᱡᱚᱢ ᱪᱟᱵᱟᱣ ᱠᱟᱫᱟ᱾ ᱟᱨ ᱛᱤᱱᱟᱹᱜ ᱮᱢ ᱨᱳᱥᱴᱮᱭᱟ? ᱱᱩᱠᱩᱣᱟᱜ ᱵᱮᱨᱮ ᱟᱢ ᱨᱳᱥᱴ ᱢᱟ ᱞᱟᱹᱭᱫᱟ ᱵᱷᱟᱜᱟᱣ ᱟᱠᱟᱱ ᱜᱮ, ᱮᱵᱟᱨ ᱟᱠᱚ ᱟᱹᱛᱩ ᱨᱮᱱ ᱦᱚᱲ ᱜᱮ ᱡᱟᱦᱟᱸ ᱞᱮᱠᱟ ᱫᱟᱲᱮᱭᱟᱜᱼᱟ ᱠᱚ, ᱱᱩᱭ ᱠᱚ ᱯᱷᱩᱨᱟᱹᱱᱤ ᱠᱟᱱᱟ ᱠᱚ, ᱤᱭᱟᱹ ᱠᱟᱱᱟ, ᱯᱷᱩᱨᱟᱹᱱᱤ ᱯᱮ ᱛᱟᱦᱞᱮ ᱟᱞᱚ ᱵᱷᱟᱹᱞᱤ ᱦᱩᱭᱩᱜᱼᱟ᱾ ᱱᱤᱨᱞᱚᱡᱽᱡᱚ ᱜᱮ, ᱵᱮᱥᱤ ᱵᱮᱥᱤ ᱴᱟᱠᱟ ᱯᱷᱩᱨᱟᱹᱱ ᱯᱮ, ᱩᱱᱤ ᱩᱥᱟᱹᱨᱟ ᱦᱟᱹᱨᱤᱡ ᱛᱤᱱᱟᱹᱜ ᱴᱟᱠᱟᱭ ᱮᱢ ᱫᱟᱲᱮᱣᱟᱭ ᱠᱟᱱᱟ, ᱛᱚᱵᱮ ᱠᱷᱟᱡ ᱜᱮ ᱵᱩᱡᱩᱜᱼᱟ᱾ ᱱᱤᱨᱞᱚᱡᱽᱡᱚ ᱮᱸᱜᱟᱱ ᱢᱮᱱᱮᱜᱼᱟ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱠᱟᱛᱮ ᱵᱟᱡᱟᱣ ᱛᱮ ᱱᱚᱝᱠᱟ ᱵᱷᱤᱰᱤᱭᱳ ᱜᱮ ᱡᱚᱛᱚ ᱠᱷᱚᱱ ᱞᱟᱦᱟ ᱨᱮᱯᱮ ᱧᱟᱢᱟ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾